ᱦᱮᱞᱳ ᱤᱱᱥᱴᱟᱜᱨᱟᱢ ᱯᱷᱨᱮᱱᱰ, ᱪᱮᱫ ᱠᱚᱯᱮ ᱪᱤᱠᱟᱹ ᱵᱟᱲᱟᱭᱮᱫᱟ? ᱟᱥᱚᱜ ᱠᱟᱹᱱᱟᱹᱧ ᱢᱚᱡᱽ ᱜᱮ ᱡᱟᱹᱱᱤᱡ ᱢᱮᱱᱟᱜ ᱵᱟᱲᱟ ᱯᱮᱭᱟ᱾ ᱤᱧ ᱦᱚᱸ ᱢᱚᱡᱽ ᱜᱮ ᱢᱤᱱᱟᱹᱧᱟ᱾ ᱢᱤᱫᱴᱮᱱ ᱟᱞᱮ ᱥᱮᱱᱤᱡ ᱟᱭᱳ ᱦᱚᱲ ᱟᱹᱰᱤ ᱠᱷᱟᱛᱟᱨᱱᱟᱠ ᱮ ᱢᱤᱛᱟᱹᱧ ᱠᱟᱱᱟ ᱡᱮ ᱵᱚᱞᱮ ᱠᱟᱹᱢᱤ ᱨᱤᱭᱟᱹᱣ ᱞᱟᱜᱟ ᱠᱤᱫᱤᱧᱟ᱾ ᱟᱨ ᱤᱧ ᱫᱚ ᱟᱹᱰᱤ ᱫᱤᱱ ᱠᱷᱚᱱ ᱜᱮ ᱱᱚᱸᱰᱮ ᱠᱷᱚᱱ ᱡᱚᱵ ᱠᱷᱚᱱ ᱤᱧ ᱦᱮᱡ ᱠᱟᱱᱟ ᱡᱟᱶᱟᱭ ᱚᱲᱟᱜ, ᱛᱚᱵ ᱠᱷᱚᱱ ᱤᱧ ᱫᱚ ᱠᱟᱹᱢᱤ ᱵᱟᱹᱧ ᱛᱩᱫ ᱞᱟᱜᱟᱣ ᱠᱟᱱᱟ, ᱵᱟᱭ ᱛᱩᱫ ᱞᱟᱜᱟ ᱦᱚᱪᱚ ᱠᱟᱹᱫᱤᱧᱟ ᱵᱮᱴᱟ ᱵᱟᱵᱟ᱾ ᱢᱤᱫᱴᱮᱱ ᱟᱭᱳ ᱦᱚᱲ ᱯᱟᱹᱴᱩᱣᱟᱹ ᱦᱮᱲᱦᱮᱫ ᱮ ᱨᱤᱭᱟᱹᱣ ᱞᱟᱜᱟ ᱠᱤᱫᱤᱧᱟ᱾ ᱟᱫᱚᱧ ᱢᱮᱱ ᱠᱮᱫᱟ, "ᱵᱟᱹᱧ ᱪᱟᱞᱟᱜᱼᱟ ᱤᱧ ᱫᱚ᱾" ᱢᱮᱱᱫᱟ, "ᱦᱮᱸ, ᱵᱷᱤᱰᱤᱭᱳ ᱵᱮᱱᱟᱣ ᱛᱮ ᱦᱟᱸᱜ ᱫᱟᱠᱟ ᱯᱮ ᱴᱚᱜᱚᱡᱟ ᱦᱟᱸᱜ᱾" ᱟᱫᱚ ᱤᱧ ᱫᱚᱧ ᱢᱮᱱ ᱠᱮᱫᱟ, "ᱟᱯᱮ ᱦᱚᱸ ᱪᱚᱝ ᱢᱳᱵᱟᱭᱤᱞ ᱢᱮᱱᱟᱜ ᱛᱟᱯᱮᱭᱟ, ᱟᱯᱮ ᱦᱚᱸ ᱵᱮᱱᱟᱣ ᱯᱮ, ᱤᱧᱟᱹᱜ ᱢᱚᱱ ᱢᱟᱨᱡᱤ᱾ ᱠᱷᱩᱫ ᱤᱧ ᱨᱮᱱ ᱚᱲᱟᱜ ᱨᱮᱱ ᱵᱟᱵᱟ ᱦᱚᱲ ᱵᱟᱭ ᱠᱩᱞ ᱠᱟᱹᱧ ᱠᱷᱟᱱ ᱟᱢᱟᱜ ᱫᱚ ᱪᱮᱫ ᱪᱤᱠᱟᱹᱜ ᱠᱟᱱ ᱛᱟᱢᱟ?" ᱟᱫᱚ ᱩᱱᱤ ᱟᱭᱳ ᱦᱚᱲ ᱫᱚᱭ ᱢᱮᱱᱫᱟ, "ᱱᱟᱹᱛᱷᱩ ᱛᱮᱢᱟ ᱵᱟᱢ ᱫᱟᱲᱮᱭᱟᱜ᱾ ᱟᱫᱚ ᱪᱮᱫ ᱱᱟᱹᱛᱷᱩ ᱛᱮᱫᱚ ᱪᱮᱫ, ᱚᱱᱠᱟ ᱜᱮᱢ ᱨᱚᱲᱮᱫ ᱠᱷᱟᱡ ᱟᱢ ᱦᱚᱸ ᱢᱟᱠᱤ ᱢᱮᱱ ᱢᱮ ᱛᱟᱠᱚ ᱢᱳᱵᱟᱭᱤᱞ ᱢᱟ ᱞᱟᱹᱴᱩ ᱞᱟᱹᱴᱩ ᱦᱟᱴᱟᱜ ᱞᱮᱠᱟ᱾ ᱟᱹᱞᱤᱧ ᱢᱟ ᱵᱟᱱᱟ ᱦᱚᱲ ᱡᱩᱨᱤ ᱯᱟᱹᱨᱤ ᱛᱮ ᱢᱤᱫᱴᱮᱡ ᱢᱳᱵᱟᱭᱤᱞ ᱛᱟᱹᱞᱤᱧ᱾ ᱟᱯᱮ ᱢᱟ ᱦᱚᱲᱚ ᱦᱚᱲᱚ ᱢᱳᱵᱟᱭᱤᱞ ᱛᱟᱯᱮ, ᱟᱯᱮ ᱦᱚᱸ ᱵᱮᱱᱟᱣ ᱯᱮ, ᱦᱚᱲ ᱧᱮᱞ ᱛᱮᱯᱮ ᱥᱤᱠᱟᱹᱨ ᱵᱟᱲᱟᱜ ᱠᱟᱱᱟ᱾" ᱩᱱᱤ ᱟᱭᱳ ᱦᱚᱲ ᱡᱮᱢᱚᱱᱮ ᱧᱮᱞ ᱛᱤᱭᱳᱜ ᱛᱤᱧ ᱵᱷᱤᱰᱤᱭᱳ, ᱡᱮᱫᱟ ᱥᱮ ᱡᱮᱫᱟ ᱩᱫᱩᱜ ᱟᱭ ᱯᱮ᱾ ᱪᱮᱫ ᱞᱮᱠᱟ ᱤᱧ ᱧᱮᱞᱛᱮ ᱥᱤᱠᱤᱲ ᱵᱟᱲᱟᱭ ᱠᱟᱱᱟ᱾